ᱯᱟᱹᱠᱩᱲ ᱨᱮ ᱥᱟᱱᱛᱟᱲ ᱯᱟᱹᱴᱷᱩᱣᱟᱹ ᱫᱟᱞ ᱨᱮᱱᱟᱜ ᱜᱷᱚᱴᱚᱱ ᱟᱨ ᱱᱚᱣᱟ ᱜᱷᱚᱴᱚᱱ ᱵᱟᱵᱚᱛ ᱪᱟᱹᱲᱤᱭᱟᱹ ᱠᱳᱬ ᱨᱮᱱ ᱥᱟᱱᱛᱟᱲ ᱦᱚᱯᱚᱱ ᱛᱤᱦᱤᱧ ᱠᱚ ᱡᱩᱢᱤᱫ ᱟᱠᱟᱱᱟ, ᱨᱟᱸᱜᱟᱣᱱᱟ ᱠᱚ ᱩᱫᱩᱜ ᱥᱚᱫᱚᱨ ᱮᱫᱟ, ᱟᱭᱢᱟ ᱡᱟᱭᱜᱟ ᱠᱷᱚᱱ ᱟᱯᱱᱟᱨᱟᱜ ᱟᱹᱲᱤᱥ ᱠᱚ ᱩᱫᱩᱜ ᱥᱚᱫᱚᱨ ᱮᱫᱟ᱾ ᱴᱷᱤᱠ ᱱᱚᱝᱠᱟ ᱜᱮ ᱛᱮᱦᱮᱧ ᱥᱟᱦᱮᱵᱽᱜᱚᱸᱡᱽ ᱨᱮ ᱢᱟᱥᱟᱞ ᱡᱩᱞᱩᱥ ᱠᱚ ᱥᱟᱹᱛ ᱥᱟᱯᱲᱟᱣ ᱞᱮᱫ ᱛᱟᱦᱮᱸᱫ ᱥᱟᱦᱮᱵᱽᱜᱚᱸᱡᱽ ᱨᱮᱱ ᱯᱟᱹᱴᱷᱩᱣᱟᱹ ᱠᱚ, ᱥᱟᱶᱛᱮ ᱯᱟᱹᱠᱩᱲ ᱯᱩᱞᱤᱥᱟᱜ ᱯᱩᱛᱞᱟᱹ ᱦᱚᱸᱠᱚ ᱟᱛᱟᱨ ᱟᱠᱟᱫᱼᱟ᱾ ᱤᱧ ᱦᱤᱱᱟᱹᱧᱟ ᱥᱟᱦᱮᱵᱽᱜᱚᱸᱡᱽ ᱠᱚᱞᱮᱡᱽ ᱨᱮ, ᱟᱨ ᱥᱟᱦᱮᱵᱽᱜᱚᱸᱡᱽ ᱠᱚᱞᱮᱡᱽ ᱨᱮ ᱛᱮᱦᱮᱧ ᱯᱮ ᱧᱮᱞ ᱫᱟᱲᱮᱭᱟᱜᱼᱟ, ᱱᱚᱰᱮ ᱟᱭᱢᱟ ᱰᱷᱮᱨ ᱱᱚᱰᱮ ᱠᱚ ᱯᱟᱹᱴᱷᱩᱣᱟᱹ ᱠᱚᱲᱟ ᱠᱚ ᱢᱤᱫᱴᱟᱝ ᱨᱮᱞᱤ ᱨᱮᱜᱮ ᱠᱚ ᱥᱟᱯᱲᱟᱣ ᱟᱠᱟᱱᱟ᱾ ᱡᱟᱦᱟᱸ ᱯᱮ ᱧᱮᱞ ᱫᱟᱲᱮᱭᱟᱜᱼᱟ, ᱱᱤᱭᱟᱹ ᱯᱩᱨᱟᱹ ᱨᱮᱞᱤ ᱦᱮᱱᱟᱜᱼᱟ᱾ ᱟᱫᱚ ᱱᱤᱭᱟᱹ ᱨᱮᱞᱤ ᱪᱮᱫ ᱨᱮᱜᱮ ᱠᱚ ᱱᱤᱭᱟᱹ ᱨᱮᱞᱤ ᱠᱚ ᱥᱟᱯᱲᱟᱣ ᱮᱫᱟ, ᱚᱱᱟ ᱜᱟᱞᱢᱟᱨᱟᱣ ᱞᱟᱹᱜᱤᱫ ᱤᱧ ᱥᱟᱶᱛᱮ ᱦᱮᱱᱟᱭᱟ ᱱᱚᱰᱮ ᱥᱟᱦᱮᱵᱽᱜᱚᱸᱡᱽ ᱠᱚᱞᱮᱡᱽ ᱨᱮᱱ ᱪᱷᱟᱛᱨᱚ ᱱᱮᱛᱟ᱾ ᱛᱚ ᱩᱱᱤ ᱥᱚᱸᱜᱮ ᱤᱧ ᱜᱟᱞᱢᱟᱨᱟᱣ ᱠᱤ ᱱᱤᱭᱟᱹ ᱨᱮᱞᱤ ᱨᱮᱭᱟᱜ ᱩᱫᱽᱫᱮᱥ ᱫᱚ ᱪᱮᱫ ᱠᱟᱱ ᱛᱟᱯᱮᱭᱟ? ᱟᱞᱮ ᱨᱮᱞᱤ ᱨᱮᱱᱟᱜ ᱱᱤᱭᱟᱹ ᱩᱫᱽᱫᱮᱥ ᱠᱟᱱ ᱛᱟᱞᱮᱭᱟ, ᱟᱞᱮ ᱫᱚ 27 ᱛᱟᱹᱨᱤᱠᱷ ᱧᱤᱫᱟᱹ ᱪᱟᱞᱟᱣᱮᱱ ᱩᱱ ᱦᱤᱞᱳᱜ ᱧᱤᱫᱟᱹ ᱫᱚ KKM ᱯᱟᱹᱠᱩᱲ ᱨᱮ ᱛᱤᱱᱟᱹᱜ ᱠᱚᱲᱟ ᱠᱚ ᱛᱟᱦᱮᱸ ᱞᱮᱱᱟ, ᱨᱩᱢ ᱨᱮ ᱵᱚᱞᱚ ᱵᱚᱞᱚ ᱠᱟᱛᱮ ᱯᱩᱞᱤᱥ ᱫᱚ ᱜᱩᱱᱰᱟ ᱜᱟᱨᱫᱤ ᱞᱮᱠᱟ ᱠᱚ ᱫᱟᱞ ᱠᱮᱫ ᱠᱚᱣᱟ᱾ ᱚᱱᱟ ᱤᱭᱟᱹᱛᱮ ᱟᱞᱮ ᱫᱚ ᱢᱟᱨᱥᱟᱞ ᱡᱩᱞᱩᱥ ᱟᱨ ᱯᱩᱛᱞᱟ ᱫᱚᱦᱚᱱ ᱞᱮ ᱩᱰᱩᱝ ᱠᱟᱫᱟ᱾ ᱛᱚ ᱱᱤᱭᱟᱹ ᱢᱟᱨᱥᱟᱞ ᱡᱩᱞᱩᱥ ᱟᱨ ᱱᱤᱭᱟᱹ ᱫᱚ ᱚᱠᱟ ᱠᱷᱚᱱ ᱚᱠᱟ ᱦᱟᱹᱵᱤᱡ ᱪᱟᱞᱟᱜ ᱛᱟᱯᱮᱭᱟ? ᱱᱚᱣᱟ ᱫᱚ ᱠᱚᱞᱮᱡᱽ ᱜᱮᱴ ᱠᱷᱚᱱ ᱨᱮᱞᱣᱮ ᱥᱴᱮᱥᱚᱱ ᱫᱷᱟᱹᱨᱤᱡ ᱟᱨ ᱥᱩᱵᱷᱟᱥ ᱪᱚᱠ ᱠᱷᱚᱱ ᱟᱨ ᱱᱚᱸᱰᱮ ᱠᱚᱞᱮᱡᱽ ᱜᱮᱞᱮ ᱦᱤᱡᱩᱜᱼᱟ, ᱟᱨ ᱱᱚᱸᱰᱮ ᱜᱮ ᱯᱩᱛᱞᱟ ᱫᱚᱦᱚᱱ ᱫᱚ ᱦᱩᱭᱩᱜᱼᱟ᱾ ᱟᱪᱪᱷᱟ, ᱯᱩᱛᱞᱟ ᱫᱚᱦᱚᱱ ᱠᱟᱛᱮ, ᱛᱚ ᱱᱤᱭᱟᱹ ᱯᱩᱛᱞᱟ ᱫᱚᱦᱚᱱ ᱫᱚ ᱚᱠᱚᱭᱟᱜ ᱯᱩᱛᱞᱟ ᱫᱚᱦᱚᱱ ᱦᱩᱭ ᱠᱟᱱᱟ? ᱱᱚᱸᱰᱮ ᱫᱚ CM ᱟᱨ ᱵᱤᱡᱚᱭ ᱦᱟᱸᱥᱫᱟᱣᱟᱜ ᱟᱨ ᱚᱸᱰᱮ ᱯᱟᱹᱠᱩᱲ ᱨᱮᱱ SP ᱟᱜ᱾ ᱛᱚ ᱱᱤᱭᱟᱹ ᱯᱩᱛᱞᱟ ᱫᱚᱦᱚᱱ ᱛᱮᱦᱮᱧ ᱡᱮ ᱦᱩᱭᱩᱜ ᱠᱟᱱᱟ, ᱱᱤᱭᱟᱹ ᱯᱩᱛᱞᱟ ᱫᱚᱦᱚᱱ ᱫᱚ ᱪᱮᱫ ᱞᱟᱹᱜᱤᱫ ᱯᱮ ᱯᱩᱛᱞᱟ ᱫᱚᱦᱚᱱ ᱫᱟ ᱟᱨ ᱱᱤᱭᱟᱹ ᱨᱮᱭᱟᱜ ᱩᱫᱽᱫᱮᱥ ᱪᱮᱫ ᱠᱟᱱ ᱛᱟᱯᱮᱭᱟ ᱟᱨ ᱪᱮᱫ ᱱᱤᱭᱟᱹ ᱨᱮᱭᱟᱜ ᱪᱮᱫ ᱯᱮ ᱢᱮᱱ ᱦᱚᱪᱚᱭᱮᱫᱟ ᱱᱤᱭᱟᱹ ᱯᱩᱛᱞᱟ ᱫᱚᱦᱚᱱ ᱨᱮᱫᱚ? ᱩᱫᱽᱫᱮᱥᱭᱚ ᱫᱚ ᱱᱤᱭᱟᱹ ᱠᱟᱱ ᱛᱟᱞᱮᱭᱟ, ᱟᱞᱮ ᱨᱮᱱ ᱱᱚᱣᱟ ᱡᱷᱟᱲᱠᱷᱚᱸᱰ ᱨᱮᱱ CM ᱠᱟᱱᱟᱭ ᱱᱩᱭ, ᱱᱤᱛ ᱫᱷᱟᱹᱨᱤᱡ ᱟᱭᱟᱜ ᱠᱟᱛᱷᱟ ᱱᱤᱛ ᱫᱷᱟᱹᱨᱤᱡ ᱚᱸᱰᱮ ᱠᱚ ᱫᱟᱞ ᱠᱮᱫ ᱠᱚ, ᱚᱱᱟ ᱵᱟᱵᱚᱛ ᱨᱮ ᱢᱤᱫᱴᱮᱡ ᱠᱟᱛᱷᱟ ᱦᱚᱸ ᱵᱟᱭ ᱫᱚᱦᱚ ᱞᱮᱫᱟ, ᱵᱟᱝ ᱫᱚ ᱥᱳᱥᱟᱞ ᱢᱤᱰᱤᱭᱟ ᱨᱮ ᱟᱭᱟᱜ ᱠᱟᱛᱷᱟᱭ ᱚᱞ ᱠᱟᱛᱮ ᱮ ᱡᱟᱦᱟᱱᱟᱜ ᱡᱟᱱᱠᱟᱨᱤ ᱮᱢ ᱟᱠᱟᱫ ᱠᱚᱣᱟ᱾ ᱛᱚ ᱱᱤᱭᱟᱹ ᱡᱟᱱᱠᱟᱨᱤ ᱵᱟᱭ ᱮᱢ ᱟᱠᱟᱫ ᱠᱚᱣᱟ, ᱛᱚ ᱱᱤᱭᱟᱹ ᱟᱯᱮᱭᱟᱜ ᱪᱮᱫ ᱢᱮᱱ ᱡᱚᱝ ᱠᱟᱱᱟ ᱠᱤ ᱟᱯᱮ ᱱᱤᱭᱟᱹ ᱵᱤᱥᱚᱭ ᱛᱮ ᱪᱮᱫ ᱯᱮ ᱠᱷᱚᱡᱚᱜ ᱠᱟᱱᱟ? ᱟᱞᱮ ᱫᱚ ᱱᱤᱭᱟᱹ ᱜᱮᱞᱮ ᱠᱷᱚᱡᱚᱜ ᱠᱟᱱᱟ, ᱡᱮ ᱜᱩᱱᱰᱟ ᱜᱟᱨᱫᱤ ᱠᱚ ᱪᱟᱞᱟᱣ ᱞᱮᱱ ᱚᱸᱰᱮ, ᱛᱚ ᱩᱱᱠᱩ ᱡᱚᱛᱚ ᱥᱟᱡᱟ ᱦᱳᱱᱟ ᱪᱟᱦᱤᱭᱮ, ᱪᱟᱦᱮ ᱯᱷᱟᱸᱥᱤ ᱭᱟ ᱪᱟᱦᱮ ᱡᱮᱞ ᱦᱳᱱᱟ ᱪᱟᱦᱤᱭᱮ᱾ ᱛᱚ ᱱᱤᱭᱟᱹ ᱟᱯᱮ ᱯᱮ ᱡᱮᱭᱥᱮ ᱢᱮᱱ ᱫᱟ ᱠᱤ ᱡᱚ ᱵᱷᱤ ᱱᱚᱰᱮᱱᱟᱜ ᱚᱱᱟ ᱚᱸᱰᱮ ᱠᱚᱲᱟ ᱠᱚ ᱫᱟᱞ ᱠᱚ ᱡᱚᱢ ᱞᱮᱫᱟ ᱯᱨᱚᱥᱟᱥᱚᱱ ᱫᱣᱟᱨᱟ, ᱛᱚ ᱩᱱᱠᱩ ᱯᱨᱚᱥᱟᱥᱚᱱᱟᱜ ᱫᱚ ᱱᱤᱭᱟᱹ ᱜᱮ ᱯᱮ ᱢᱮᱱ ᱫᱟ ᱠᱤ ᱡᱚ ᱩᱱᱠᱩ ᱠᱚ ᱫᱟᱞ ᱠᱚ ᱡᱚᱢ ᱠᱟᱜ, ᱩᱱᱠᱩ ᱯᱨᱚᱥᱟᱥᱚᱱ ᱠᱚ ᱫᱟᱞ ᱠᱟᱜ ᱠᱚᱣᱟ, ᱩᱱᱠᱩ ᱥᱟᱡᱟ ᱦᱳᱱᱟ ᱪᱟᱦᱤᱭᱮ? ᱴᱷᱤᱠ᱾ ᱱᱤᱭᱟᱹ ᱜᱮ ᱢᱟᱝ ᱠᱟᱱ ᱛᱟᱯᱮᱭᱟ? ᱦᱮᱸ, ᱱᱤᱭᱟᱹ ᱜᱮ ᱢᱟᱝ ᱠᱟᱱ ᱛᱟᱞᱮᱭᱟ᱾ ᱛᱚ ᱱᱤᱛ ᱵᱚᱱ ᱧᱮᱞ ᱠᱮᱫᱟ, ᱱᱩᱭ ᱪᱷᱟᱛᱨᱚ ᱱᱟᱭᱚᱠ ᱠᱟᱱᱟ ᱥᱟᱦᱮᱵᱽᱜᱚᱸᱡᱽ ᱠᱚᱞᱮᱡᱽ ᱨᱮᱱ, ᱱᱩᱭ ᱥᱚᱸᱜᱮᱧ ᱜᱟᱞᱢᱟᱨᱟᱣ ᱠᱮᱫᱟ ᱠᱤ ᱱᱩᱭᱟᱜ ᱠᱟᱦᱱᱟ ᱵᱚᱱ ᱟᱸᱡᱚᱢ ᱠᱮᱫᱟ ᱠᱤ ᱚᱸᱰᱮᱱ ᱡᱤᱱᱟᱹ ᱯᱩᱞᱤᱥ ᱯᱚᱫᱟᱫᱷᱤᱠᱟᱨᱤ ᱦᱮᱱᱟᱜ ᱠᱚᱣᱟ, ᱫᱳᱥᱤ ᱯᱚᱫᱟᱫᱷᱤᱠᱟᱨᱤ ᱦᱮᱱᱟᱜ ᱠᱚᱣᱟ, ᱩᱱᱠᱩ ᱡᱟᱦᱟᱸ ᱜᱟᱞᱟᱛ ᱠᱟᱫᱚᱢ ᱠᱚ ᱩᱴᱷᱟᱹᱣ ᱠᱟᱫᱟ, ᱩᱱᱠᱩ ᱥᱚᱨᱠᱟᱨ ᱠᱷᱚᱡ ᱴᱷᱚᱥ ᱠᱟᱨᱣᱟᱭ ᱦᱩᱭᱩᱜ ᱛᱟᱠᱚ ᱢᱟ᱾ ᱟᱨ ᱱᱮᱰᱮᱱ ᱠᱚ ᱟᱨ ᱠᱚ ᱪᱷᱟᱛᱨᱚ ᱱᱮᱛᱟ ᱦᱮᱱᱟᱜ ᱠᱚᱣᱟ, ᱯᱩᱨᱟᱹ ᱱᱮᱛᱟ ᱦᱮᱱᱟᱜ ᱠᱚᱣᱟ, ᱩᱱᱠᱩ ᱥᱚᱸᱜᱮᱧ ᱜᱟᱞᱢᱟᱨᱟᱜᱼᱟ᱾ ᱡᱷᱟᱲᱠᱷᱚᱸᱰ ᱫᱤᱥᱚᱢ ᱨᱮᱱ ᱥᱟᱱᱛᱟᱞ ᱵᱚᱭᱦᱟ ᱥᱮ ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱞ ᱵᱚᱭᱦᱟ ᱡᱚᱛᱚ ᱦᱚᱲ ᱠᱚ ᱣᱟᱹᱠᱤᱯ ᱜᱮᱭᱟ, ᱡᱚᱛᱚ ᱦᱚᱲ ᱠᱚ ᱵᱟᱰᱟᱭ ᱜᱮᱭᱟ᱾ ᱪᱟᱞᱟᱣᱮᱱ 26 ᱛᱟᱹᱨᱤᱠᱷ ᱧᱤᱫᱟᱹ, 27 ᱛᱟᱹᱨᱤᱠᱷ ᱜᱟᱹᱭ ᱵᱟᱛᱷᱟᱱ ᱨᱮ ᱟᱭᱳ ᱦᱚᱲ ᱠᱚ ᱫᱟᱞ ᱦᱚᱪᱚ ᱞᱮᱱ ᱛᱟᱵᱚᱱ, ᱥᱟᱱᱛᱟᱞ ᱟᱭᱳ ᱦᱚᱲ, ᱩᱱᱠᱩ ᱟᱠᱨᱳᱥᱤᱛ ᱨᱮᱞᱤ ᱩᱰᱩᱠ ᱨᱮᱭᱟᱜ ᱛᱟᱦᱮᱸ ᱠᱟᱱ ᱛᱟᱠᱚᱣᱟ ᱯᱟᱹᱠᱩᱲ ᱨᱮᱱ ᱠᱚᱲᱟ᱾ ᱛᱚ 26 ᱛᱟᱹᱨᱤᱠᱷ ᱧᱤᱫᱟᱹ ᱯᱩᱞᱤᱥ ᱯᱨᱚᱥᱟᱥᱚᱱ ᱦᱮᱡ ᱠᱟᱛᱮ ᱜᱟᱹᱭ ᱠᱟᱰᱟ ᱞᱮᱠᱟ ᱜᱟᱸᱰᱤ ᱢᱩᱸᱰᱤ ᱠᱚ ᱫᱟᱞ ᱠᱮᱫ ᱠᱚ ᱛᱟᱵᱚᱱᱟ᱾ ᱢᱮᱱᱠᱷᱟᱡ ᱜᱟᱸᱰᱤ ᱢᱩᱸᱰᱤ ᱠᱚ ᱫᱟᱞ ᱠᱮᱫ ᱠᱚᱣᱟ, ᱵᱮᱢᱚᱛᱞᱚᱵ ᱨᱮᱭᱟᱜ ᱟᱨᱳᱯ ᱱᱤᱛ ᱩᱱᱠᱩ ᱠᱚ ᱠᱮᱥ ᱟᱠᱟᱫ ᱵᱚᱱᱟ᱾ ᱟᱨ ᱟᱵᱚᱨᱮᱱ ᱥᱚᱨᱠᱟᱨ ᱡᱟᱜᱮ ᱪᱟᱞᱟᱣ ᱵᱟᱱᱟᱣ ᱠᱚᱵᱚᱱ ᱵᱮᱱᱟᱣ ᱟᱠᱟᱫ ᱠᱚ, ᱱᱩᱠᱩ ᱛᱮᱦᱮᱧ ᱱᱩᱱᱟᱹᱜ ᱠᱚ ᱠᱟᱬᱟᱣ ᱟᱠᱟᱱᱟ, ᱱᱩᱱᱟᱹᱜ ᱠᱚ ᱵᱟᱝ ᱠᱚ ᱧᱮᱧᱮᱞ ᱠᱟᱱᱟ᱾ ᱢᱮᱛᱟᱜ ᱢᱮ, ᱡᱚᱛᱚ ᱦᱚᱲ ᱵᱚᱱ ᱵᱟᱲᱟᱭᱟ ᱜᱟᱱᱫᱷᱤᱡᱤ ᱠᱟ ᱛᱤᱱ ᱵᱟᱱᱫᱚᱨ ᱦᱳᱛᱟ ᱦᱟᱭ᱾ ᱵᱤᱡᱚᱭ ᱦᱟᱸᱥᱫᱟ ᱫᱚ ᱠᱟᱬᱟ ᱜᱮᱭᱟ, ᱩᱱᱤ ᱫᱚ ᱧᱮᱧᱮᱞ ᱜᱮ ᱵᱟᱭ ᱧᱮᱧᱮᱞᱟ᱾ ᱱᱚᱞᱤᱱ ᱥᱚᱨᱮᱱ ᱫᱚ ᱱᱟᱹᱛᱷᱩ ᱜᱩᱝᱲᱟᱹ ᱜᱮᱛᱟᱭ, ᱩᱱᱤ ᱫᱚ ᱨᱚᱲ ᱜᱮ ᱵᱟᱭ ᱨᱚᱲ ᱫᱟᱲᱮᱭᱟᱜᱼᱟ᱾ ᱟᱨ ᱢᱩᱠᱷᱭᱚᱢᱚᱱᱛᱨᱤ ᱦᱮᱢᱚᱱᱛ ᱥᱚᱨᱮᱱ, ᱩᱱᱤ ᱫᱚ ᱵᱤᱞᱠᱩᱞ ᱵᱩᱨᱟ ᱵᱟᱛ ᱣᱳ ᱫᱮᱠᱷ ᱦᱤ ᱱᱟᱦᱤᱸ ᱥᱟᱠᱛᱟ ᱦᱟᱭ᱾ ᱱᱩᱠᱩ ᱫᱚ ᱜᱟᱱᱫᱷᱤᱡᱤ ᱨᱮᱱ ᱛᱤᱱ ᱵᱟᱱᱫᱚᱨ ᱢᱮ ᱮᱠᱫᱚᱢ ᱥᱚᱴᱷᱤᱠ ᱟᱯᱞᱟᱭ ᱦᱳᱛᱤ ᱦᱟᱭ, ᱤᱥᱢᱮ ᱠᱳᱭ ᱠᱤᱱᱛᱩ ᱯᱚᱨᱚᱱᱛᱩ ᱱᱟᱦᱤᱸ ᱦᱟᱭ᱾ ᱫᱩᱥᱨᱤ ᱵᱟᱛ ᱢᱮᱱ ᱠᱮᱭᱟᱹᱧ ᱵᱚᱭᱦᱟ, ᱛᱮᱦᱮᱧ ᱟᱵᱚ ᱥᱟᱱᱛᱟᱞ ᱯᱟᱨᱜᱟᱱᱟ ᱱᱩᱱᱟᱹᱜ ᱛᱤᱛᱤ ᱵᱤᱛᱤ ᱪᱟᱵᱟᱣ ᱟᱠᱟᱱᱟ᱾ ᱵᱷᱟᱨᱚᱛ ᱥᱚᱨᱠᱟᱨ ᱟᱯᱮᱭᱟᱜ ᱢᱤᱰᱤᱭᱟ, ᱟᱯᱮᱭᱟᱜ ᱱᱚᱣᱟ ᱛᱮᱦᱮᱧ ᱡᱚ ᱵᱷᱤ ᱪᱮᱱᱮᱞ ᱢᱮᱱᱟᱜ ᱟᱠᱟᱫ ᱯᱮ, ᱱᱚᱣᱟ ᱪᱮᱱᱮᱞ ᱢᱟᱫᱽᱫᱷᱚᱢ ᱛᱮᱧ ᱢᱮᱛᱟᱣᱟᱭ ᱠᱟᱱᱟ, ᱵᱷᱟᱨᱚᱛ ᱥᱚᱨᱠᱟᱨ ᱢᱟ ᱜᱚᱲᱚ ᱟᱞᱮ ᱢᱮ, ᱫᱮᱱ ᱫᱟᱭᱟ ᱟᱞᱮ ᱢᱮ᱾ ᱟᱞᱮ ᱱᱚᱣᱟ ᱥᱟᱱᱛᱟᱞ ᱯᱟᱨᱜᱟᱱᱟ ᱵᱟᱹᱭ ᱵᱟᱹᱭ ᱛᱮᱞᱮ ᱱᱚᱥᱴᱚ ᱪᱟᱵᱟᱜ ᱠᱟᱱᱟ, ᱢᱤᱫ ᱫᱤᱱ ᱞᱮ ᱵᱤᱞᱩᱯᱛ ᱩᱛᱟᱹᱨᱚᱜᱼᱟ᱾ ᱪᱮᱫᱟᱜ ᱵᱟᱢ ᱢᱮᱱᱟ? ᱟᱭᱢᱟ ᱞᱮᱠᱟᱱ ᱮᱵᱷᱤᱰᱮᱱᱥ ᱯᱨᱩᱯᱷ ᱧᱟᱢ ᱪᱩᱠᱟᱹᱣ ᱠᱟᱱᱟ᱾ ᱱᱚᱣᱟ ᱨᱮ ᱡᱟᱦᱟᱸᱭ ᱠᱚᱲᱟ ᱜᱤᱫᱽᱨᱟᱹ ᱟᱠᱨᱳᱥᱤᱛ ᱨᱮᱞᱤ ᱠᱚ ᱩᱰᱩᱠ ᱮᱫᱟ, ᱪᱮ ᱡᱟᱦᱟᱸᱭ ᱢᱤᱫ ᱵᱟᱨ ᱠᱚᱲᱟ ᱵᱚᱭᱦᱟ ᱠᱚ ᱨᱚᱲ ᱮᱫᱟ, ᱩᱱᱠᱩ ᱛᱮ ᱯᱩᱞᱤᱥ ᱯᱨᱚᱥᱟᱥᱚᱱ ᱦᱚᱛᱮ ᱛᱮ ᱭᱟ ᱞᱳᱠᱟᱞ MP MLA ᱦᱚᱛᱮ ᱛᱮ ᱫᱟᱵᱟᱣ ᱠᱟᱛᱮ ᱫᱟᱞ ᱦᱚᱪᱚᱭᱮᱫ ᱵᱚᱱᱟ ᱠᱚ᱾ ᱛᱮᱦᱮᱧ ᱯᱟᱹᱠᱩᱲ ᱨᱮ ᱡᱟᱦᱟᱸ ᱞᱮᱠᱟ ᱜᱷᱚᱴᱚᱱᱟ ᱜᱷᱚᱴᱟᱣ ᱟᱠᱟᱱᱟ, ᱡᱩᱫᱤ ᱱᱚᱣᱟ ᱜᱷᱚᱴᱚᱱᱟ ᱨᱮ ᱥᱟᱹᱦᱤ ᱟᱨ ᱩᱪᱪ ᱥᱛᱚᱨᱤᱭᱚ ᱡᱟᱸᱪ ᱦᱩᱭ ᱞᱮᱱᱠᱷᱟᱱ, ᱵᱤᱡᱚᱭ ᱦᱟᱸᱥᱫᱟ, ᱱᱚᱞᱤᱱ ᱥᱚᱨᱮᱱ ᱟᱨ ᱦᱮᱢᱚᱱᱛ ᱥᱚᱨᱮᱱ, ᱤᱥᱠᱳ ᱠᱳᱭ ᱱᱟᱦᱤᱸ ᱵᱟᱪᱟ ᱥᱟᱠᱛᱟ ᱦᱟᱭ, ᱡᱩᱫᱤ ᱯᱩᱨᱟᱹ ᱢᱚᱡᱽ ᱛᱮ ᱡᱟᱸᱪ ᱦᱩᱭ ᱞᱮᱱᱠᱷᱟᱱ᱾ 27 ᱛᱟᱹᱨᱤᱠᱷ ᱟᱹᱭᱩᱵ ᱯᱟᱹᱠᱩᱲ KKM college ᱪᱷᱟᱛᱨᱟᱵᱟᱥ ᱨᱮ ᱧᱤᱫᱟᱹ ᱯᱩᱞᱤᱥ ᱵᱚᱞ ᱵᱷᱟᱨᱤ ᱥᱚᱝᱠᱷᱭᱟ ᱨᱮ, ᱞᱟᱜᱽᱵᱷᱟᱜᱽ 150 ᱠᱤ ᱥᱚᱝᱠᱷᱭᱟ ᱨᱮ ᱦᱮᱡ ᱠᱟᱛᱮ ᱚᱸᱰᱮ ᱟᱹᱫᱤᱵᱟᱹᱥᱤ ᱠᱚᱲᱟ, ᱢᱮᱛᱟᱜ ᱢᱮ ᱦᱚᱲ ᱠᱚᱲᱟ ᱠᱚ ᱟᱹᱰᱤ ᱫᱟᱞ ᱠᱚ ᱫᱟᱞ ᱠᱟᱜ ᱠᱚᱣᱟ, ᱫᱟᱞ ᱠᱟᱹᱨᱤ ᱜᱷᱟᱢ 15 ᱴᱤ ᱠᱚ ᱫᱟᱞ ᱦᱚᱪᱚ ᱠᱟᱱᱟ᱾ ᱚᱱᱟᱨᱮ ᱯᱮᱭᱟ ᱫᱚ ᱨᱮᱯᱷᱟᱨ ᱩᱛᱟᱹᱨ ᱠᱟᱜ ᱠᱚᱣᱟ ᱠᱚ᱾ ᱵᱚᱞᱮ ᱱᱚᱝᱠᱟᱱ ᱥᱛᱷᱤᱛᱤ ᱦᱩᱭ ᱠᱟᱱᱟ, ᱩᱱᱠᱩ ᱦᱳᱥ ᱦᱚᱸ ᱵᱟᱹᱱᱩᱜ ᱛᱟᱠᱚᱣᱟ᱾ ᱟᱨ ᱢᱚᱴᱟᱢᱩᱴᱤ 13 ᱴᱤ ᱫᱚ ᱵᱮᱰ ᱨᱮᱥᱴ ᱢᱮᱱᱟᱜ ᱠᱚᱣᱟ᱾ ᱚᱱᱟ ᱵᱤᱨᱳᱫᱷ ᱨᱮ ᱟᱞᱮ ᱛᱮᱦᱮᱧ ᱱᱚᱰᱮ ᱢᱟᱥᱟᱞ ᱡᱩᱞᱩᱥ ᱞᱮ ᱩᱰᱩᱝᱮᱫ ᱠᱟᱱᱟ᱾ ᱟᱨ CM ᱦᱮᱢᱚᱱᱛ ᱥᱚᱨᱮᱱ ᱟᱨ ᱵᱤᱡᱚᱭ ᱦᱟᱸᱥᱫᱟ ᱟᱨ ᱯᱟᱹᱠᱩᱲ SP ᱟᱜ ᱯᱩᱛᱞᱟ ᱡᱮᱨᱮᱫ ᱨᱮᱭᱟᱜ ᱦᱚᱸ ᱯᱨᱳᱜᱨᱟᱢ ᱢᱮᱱᱟᱜᱼᱟ ᱛᱮᱦᱮᱧ᱾ ᱡᱟᱦᱟᱸ ᱠᱚᱲᱟ ᱠᱚ ᱫᱟᱞ ᱠᱟᱜ ᱠᱚᱣᱟ, ᱩᱱᱠᱩ ᱠᱚᱲᱟ ᱫᱚ ᱪᱮᱫ ᱵᱚᱞᱮ ᱡᱟᱦᱟᱱᱟᱜ ᱡᱮ ᱜᱟᱹᱞᱛᱤ ᱛᱟᱦᱮᱸ ᱠᱟᱱ ᱛᱟᱠᱚᱣᱟ ᱚᱱᱟ ᱞᱟᱹᱜᱤᱫ ᱫᱟᱞ ᱠᱟᱜ ᱠᱚᱣᱟ? ᱜᱟᱹᱞᱛᱤ ᱫᱚ ᱪᱮᱫ ᱦᱚᱸ ᱵᱟᱝ ᱛᱟᱦᱮᱸ ᱠᱟᱱ ᱛᱟᱠᱚᱣᱟ᱾ ᱩᱱᱠᱩ ᱫᱚ 28 ᱛᱟᱹᱨᱤᱠᱷ ᱚᱸᱰᱮ ᱤᱭᱟᱹ ᱛᱟᱦᱮᱸ ᱠᱟᱱᱟ, ᱢᱤᱫᱴᱮᱱ ᱜᱟᱹᱭ ᱵᱟᱛᱷᱟᱱ ᱨᱮ ᱚᱸᱰᱮ ᱱᱩᱠᱩ ᱡᱚᱞᱦᱟ ᱦᱚᱛᱮ ᱛᱮ ᱦᱚᱲ ᱡᱟᱭᱜᱟ ᱠᱚ ᱨᱮᱡ ᱦᱚᱪᱚᱜ ᱠᱟᱱ ᱛᱟᱦᱮᱱᱟ᱾ ᱯᱨᱚᱥᱟᱥᱚᱱ ᱴᱷᱮᱱ ᱠᱚ ᱫᱟᱞ ᱦᱚᱪᱚᱭᱮᱫ ᱞᱮᱭᱟ᱾ ᱫᱟᱞ ᱠᱮᱫ ᱠᱚᱣᱟ ᱠᱚ, ᱱᱤᱭᱟᱹ ᱵᱤᱥᱚᱭ ᱛᱮ ᱱᱤᱛ ᱦᱟᱹᱵᱤᱡ ᱥᱚᱨᱠᱟᱨ ᱪᱮᱫ ᱥᱚᱝᱜᱮᱭᱟᱱ ᱦᱟᱛᱟᱣ ᱠᱟᱫᱟ? ᱭᱟ ᱟᱯᱮ ᱱᱤᱭᱟᱹ ᱨᱮ ᱪᱮᱫ ᱨᱟᱭ, ᱪᱮᱫ ᱯᱮ ᱠᱟᱫᱚᱢ ᱯᱮ ᱩᱴᱷᱟᱹᱣ ᱫᱟ ᱚᱱᱟ ᱪᱮᱫ? ᱱᱤᱛ ᱦᱟᱹᱵᱤᱡ ᱛᱮ ᱥᱚᱨᱠᱟᱨ ᱪᱮᱫ ᱠᱟᱫᱚᱢ ᱦᱚᱸ ᱵᱟᱭ ᱩᱴᱷᱟᱹᱣ ᱠᱟᱫᱟ᱾ ᱟᱜᱟᱨ ᱥᱚᱨᱠᱟᱨ ᱱᱤᱛ 24 ᱜᱷᱚᱱᱴᱟ ᱠᱮ ᱟᱱᱫᱟᱨ ᱨᱮ ᱥᱮ 2-3 ᱫᱤᱱ ᱵᱷᱤᱛᱨᱤ ᱨᱮ ᱟᱜᱟᱨ ᱵᱟᱭ ᱩᱴᱷᱟᱹᱣ ᱫᱟ ᱡᱟᱦᱟᱱᱟᱜ ᱮᱠᱥᱚᱱ, ᱛᱚ ᱟᱞᱮ ᱫᱚ ᱥᱟᱱᱟᱢ ᱪᱷᱟᱛᱨᱚ ᱥᱚᱝᱜᱷ ᱨᱮᱱ ᱢᱤᱫᱴᱟᱝ ᱮᱠᱫᱚᱢ ᱤᱭᱩᱱᱤᱴᱤ ᱵᱮᱱᱟᱣ ᱴᱷᱤᱠ ᱠᱟᱛᱮ ᱞᱮ ᱰᱤᱥᱠᱟᱥ ᱪᱩᱠᱟᱹᱣ ᱠᱟᱫᱟ᱾ ᱟᱜᱟᱨ ᱮᱠᱫᱚᱢ ᱢᱩᱠᱷᱭᱚᱢᱚᱱᱛᱨᱤ ᱟᱜᱟᱨ ᱥᱚᱝᱜᱮᱭᱟᱱ ᱨᱮ ᱵᱟᱭ ᱦᱟᱛᱟᱣ ᱫᱟ ᱱᱚᱣᱟ ᱠᱚ ᱠᱟᱛᱷᱟ, ᱛᱚ ᱟᱹᱰᱤ ᱩᱥᱟᱹᱨᱟ ᱜᱮ ᱢᱚᱛᱞᱚᱵ ᱟᱨᱛᱷᱤᱠ ᱱᱟᱠᱟᱵᱚᱱᱫᱤ ᱧᱮᱞᱚᱜᱚᱜᱼᱟ ᱱᱚᱣᱟ ᱥᱟᱱᱛᱟᱞ ᱯᱟᱨᱜᱟᱱᱟ ᱨᱮ᱾ ᱛᱚ ᱛᱤᱦᱤᱧ ᱡᱚ ᱟᱯᱮ ᱱᱤᱭᱟᱹ ᱢᱟᱥᱟᱞ ᱡᱩᱞᱩᱥ ᱯᱮ ᱫᱚᱦᱚ ᱠᱟᱫᱟ, ᱱᱤᱭᱟᱹ ᱢᱟᱥᱟᱞ ᱡᱩᱞᱩᱥ ᱫᱚᱦᱚ ᱠᱟᱛᱮ ᱱᱤᱭᱟᱹ ᱠᱮ ᱟᱞᱟᱣᱟ ᱡᱟᱦᱟᱱ ᱯᱩᱛᱞᱟ ᱫᱚᱦᱚᱱ ᱣᱟᱜᱟᱨᱟ ᱦᱮᱱᱟᱜᱼᱟ ᱪᱮ? ᱦᱮᱸ, ᱛᱤᱦᱤᱧ ᱱᱚᱣᱟ ᱢᱟᱥᱟᱞ ᱡᱩᱞᱩᱥ ᱠᱟᱛᱮ ᱯᱩᱛᱞᱟ ᱫᱚᱦᱚᱱ ᱨᱮᱭᱟᱜ ᱠᱟᱨᱭᱚᱠᱨᱚᱢ ᱦᱮᱱᱟᱜᱼᱟ ᱥᱩᱵᱷᱟᱥ ᱪᱚᱠ ᱨᱮ᱾ ᱚᱸᱰᱮ ᱯᱟᱹᱠᱩᱲ ᱨᱮᱱ ᱡᱚ ᱮᱥᱯᱤ ᱚᱫᱷᱤᱠᱪᱷᱚᱠ ᱠᱟᱱᱟᱭ, ᱩᱱᱤᱭᱟᱜ ᱯᱩᱛᱞᱟ ᱫᱚᱦᱚᱱ ᱦᱩᱭᱩᱜᱼᱟ, ᱠᱤᱭᱩᱸᱠᱤ ᱩᱱᱤᱭᱟᱜ ᱱᱤᱜᱽᱨᱟᱱᱤ ᱨᱮᱜᱮ ᱡᱚᱛᱚ ᱠᱟᱱᱰ ᱮᱠᱫᱚᱢ ᱱᱚᱣᱟ ᱜᱤᱫᱽᱨᱟᱹ ᱠᱚ ᱫᱟᱞ ᱠᱟᱜ ᱠᱚ ᱛᱟᱞᱮᱭᱟ᱾ ᱟᱨ ᱥᱟᱶ ᱥᱟᱶᱛᱮ ᱠᱤᱭᱩᱸᱠᱤ ᱱᱚᱰᱮ ᱞᱳᱠᱟᱞ ᱡᱚ ᱵᱤᱫᱷᱟᱭᱚᱠ, ᱥᱟᱝᱥᱚᱫ ᱟᱨ ᱢᱩᱠᱷᱭᱚᱢᱚᱱᱛᱨᱤ ᱥᱟᱱᱛᱟᱞ ᱯᱟᱨᱜᱟᱱᱟ ᱠᱷᱚᱱ ᱜᱮ ᱦᱤᱡᱩᱜ ᱠᱟᱱᱟ, ᱱᱩᱠᱤᱱ ᱟᱵᱷᱤ ᱛᱚᱠ ᱪᱮᱫ ᱦᱚᱸ ᱵᱟᱹᱠᱤᱱ ᱨᱚᱲ ᱠᱟᱫᱟ ᱥᱳᱥᱟᱞ ᱢᱤᱰᱤᱭᱟ ᱨᱮ᱾ ᱱᱚᱣᱟ ᱫᱚ ᱟᱹᱰᱤ ᱫᱩᱠᱷᱚᱫ ᱜᱷᱚᱴᱱᱟ ᱠᱟᱱᱟ᱾ ᱠᱚᱢ ᱥᱮ ᱠᱚᱢ ᱱᱚᱣᱟ ᱨᱮᱫᱚ ᱢᱩᱠᱷᱭᱚᱢᱚᱱᱛᱨᱤ ᱴᱷᱮᱱ ᱱᱮᱦᱚᱨ ᱢᱮᱱᱟᱜᱼᱟ ᱵᱚᱞᱮ ᱟᱢ ᱛᱤᱱᱟᱹᱜ ᱩᱥᱟᱹᱨᱟ ᱚᱱᱟ ᱥᱚᱝᱜᱮᱭᱟᱱ ᱮᱢ ᱦᱟᱛᱟᱣᱟ ᱟᱨ ᱥᱳᱥᱟᱞ ᱢᱤᱰᱤᱭᱟ ᱠᱮ ᱢᱟᱫᱷᱭᱚᱢ ᱥᱮ ᱟᱞᱮ ᱦᱟᱹᱵᱤᱡ ᱮᱢ ᱠᱟᱛᱷᱟᱢ ᱛᱤᱭᱟᱹᱜᱟ, ᱛᱚ ᱚᱱᱟ ᱟᱹᱰᱤ ᱢᱚᱡᱽ ᱦᱩᱭᱩᱜᱼᱟ᱾ ᱟᱨ ᱵᱟᱭ ᱤᱭᱟᱹ ᱠᱷᱟᱡ ᱞᱟᱥᱴ ᱨᱮ ᱥᱟᱱᱛᱟᱞ ᱯᱟᱨᱜᱟᱱᱟ ᱨᱮ ᱟᱨᱛᱷᱤᱠ ᱱᱟᱠᱟᱵᱚᱱᱫᱤ ᱦᱩᱭᱩᱜᱼᱟ᱾ ᱟᱸᱡᱚᱢ ᱠᱮᱫᱟ ᱱᱤᱛ ᱯᱩᱨᱵᱚ ᱪᱷᱟᱛᱨᱚ ᱱᱟᱭᱚᱠ ᱢᱚᱱᱳᱦᱚᱨ ᱡᱤᱭᱟᱜ ᱠᱟᱛᱷᱟ ᱠᱤ ᱱᱤᱭᱟᱹ ᱪᱷᱟᱛᱨᱚ ᱥᱚᱸᱜᱮ ᱡᱮ ᱯᱟᱹᱴᱷᱩᱣᱟᱹ ᱥᱚᱸᱜᱮ ᱫᱩᱢᱠᱟ ᱨᱮ ᱜᱷᱚᱴᱱᱟ ᱜᱷᱚᱴᱟᱣ ᱠᱟᱱᱟ, ᱚᱱᱟ ᱠᱚᱨᱮ ᱞᱟᱹᱭ ᱠᱮᱫᱟ᱾ ᱟᱨ ᱱᱤᱭᱟᱹ ᱞᱟᱹᱭ ᱠᱮᱫᱟ ᱠᱤ ᱟᱜᱟᱨ ᱥᱚᱨᱠᱟᱨ ᱱᱤᱭᱟᱹ ᱨᱮ ᱮᱠᱥᱚᱱ ᱵᱟᱭ ᱦᱟᱛᱟᱣ ᱠᱷᱟᱡ ᱱᱩᱠᱩ ᱟᱭᱢᱟ ᱠᱚ ᱠᱟᱫᱚᱢ ᱞᱟᱦᱟ ᱛᱮᱠᱚ ᱩᱴᱷᱟᱹᱣᱟ᱾ ᱤᱧ ᱜᱮ ᱵᱤᱞᱟᱥ ᱠᱩᱢᱟᱨ, ᱥᱟᱦᱮᱵᱽᱜᱚᱸᱡᱽ ᱠᱷᱚᱱ ᱴᱨᱟᱭᱤᱵᱽ ᱴᱤᱵᱷᱤ ᱵᱟᱝᱞᱟ᱾